ᱡᱩᱢᱤᱫ ᱜᱮ ᱫᱟᱲᱮ, ᱫᱟᱲᱮ ᱜᱮ ᱫᱷᱚᱱ᱾ ᱡᱩᱢᱤᱫ ᱵᱮᱜᱚᱨ ᱡᱟᱦᱟᱱᱟᱜ ᱟᱹᱭᱫᱟᱹᱨ ᱛᱤᱥ ᱦᱚᱸ ᱵᱟᱝ ᱧᱟᱢᱚᱜᱼᱟ᱾ ᱟᱵᱚ ᱦᱚᱲ ᱦᱚᱯᱚᱱᱟᱜ ᱡᱩᱢᱤᱫ ᱵᱟᱝᱛᱮ ᱟᱯᱱᱟᱨᱟᱜ ᱦᱚᱠ ᱟᱹᱭᱫᱟᱹᱨ ᱱᱤᱛ ᱦᱚᱸ ᱟᱹᱣᱨᱤ ᱵᱚᱱ ᱧᱟᱢᱟ᱾ ᱡᱩᱢᱤᱫ ᱵᱟᱹᱱᱩᱜ ᱵᱚᱱ ᱛᱮ ᱟᱵᱚ ᱪᱮᱛᱟᱱ ᱨᱤᱰᱚᱡ ᱨᱚᱰᱚᱡ ᱥᱟᱥᱮᱛ ᱱᱟᱦᱟᱪᱟᱨ ᱪᱟᱞᱟᱜ ᱠᱟᱱᱟ᱾ ᱚᱱᱟᱛᱮ ᱱᱤᱛᱚᱜ ᱡᱩᱢᱤᱫᱚᱜ ᱨᱮᱭᱟᱜ ᱞᱟᱹᱠᱛᱤ ᱢᱮᱱᱟᱜᱼᱟ᱾ ᱦᱮᱸ, ᱚᱱᱟ ᱡᱩᱢᱤᱫᱚᱜ ᱨᱮᱭᱟᱜ ᱠᱟᱹᱢᱤ ᱦᱚᱨᱟ ᱠᱚ ᱮᱦᱚᱵ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝᱦᱟᱹᱴᱤᱧ ᱢᱮᱫᱤᱱᱯᱩᱨ, ᱠᱷᱚᱲᱚᱜᱽᱯᱩᱨ 2 ᱱᱟᱢᱵᱟᱨ ᱵᱚᱞᱞᱟ ᱢᱩᱞᱩᱠ ᱨᱮ ᱡᱩᱢᱤᱫ ᱞᱟᱹᱭᱛᱮ ᱢᱤᱫ ᱫᱩᱯᱲᱩᱵ ᱦᱩᱭ ᱥᱟᱹᱛ ᱮᱱᱟ ᱦᱚᱞᱟ ᱥᱤᱸᱜᱮ ᱢᱟᱦᱟ ᱛᱤᱠᱤᱱ ᱵᱮᱲᱟ ᱥᱟᱸᱠᱣᱟ 2 ᱱᱚᱢᱵᱚᱨ ᱯᱤᱲ ᱨᱮᱭᱟᱜ ᱟᱹᱫᱤᱵᱟᱹᱥᱤ ᱡᱟᱨᱯᱟ ᱠᱞᱟᱵᱽ ᱨᱮ᱾ ᱚᱱᱟ ᱫᱩᱯᱲᱩᱵ ᱛᱟᱞᱟᱛᱮ ᱜᱚᱴᱟᱭᱮᱱᱟ ᱡᱮ ᱛᱮᱦᱮᱧ ᱠᱷᱚᱱᱟᱜ ᱨᱚᱵᱤᱱ ᱴᱩᱰᱩ ᱟᱨ ᱱᱤᱛᱭᱟᱱᱚᱱᱫᱚ ᱦᱮᱢᱵᱨᱚᱢ ᱯᱚᱱᱛᱷᱤ ᱨᱮᱱ ᱯᱤᱲ ᱯᱟᱨᱜᱟᱱᱟ ᱵᱟᱵᱟ ᱢᱟᱱᱚᱛᱟᱱ ᱨᱟᱢᱮᱥᱣᱚᱨ ᱢᱟᱱᱰᱤ ᱫᱚ ᱟᱡ ᱨᱮᱱ ᱠᱟᱹᱢᱤᱭᱟᱹ ᱠᱩᱢᱩᱴ ᱠᱚ ᱟᱛᱮᱫ ᱢᱟᱹᱡᱷᱤ ᱦᱚᱯᱚᱱ ᱞᱮᱠᱟᱛᱮ ᱠᱷᱚᱲᱚᱜᱽᱯᱩᱨ ᱛᱚᱞᱞᱟᱴ ᱨᱮᱭᱟᱜ 2 ᱱᱚᱢᱵᱚᱨ ᱵᱚᱞᱞᱟ ᱢᱩᱞᱩᱠ ᱞᱟᱹᱜᱤᱫ ᱵᱟᱫᱚᱞ ᱠᱤᱥᱠᱩ ᱯᱚᱱᱛᱷᱤ ᱯᱟᱨᱜᱟᱱᱟ ᱢᱚᱦᱚᱞ ᱥᱟᱶᱛᱮ ᱢᱤᱫ ᱛᱮᱠᱚ ᱠᱟᱹᱢᱤᱭᱟ᱾ ᱚᱱᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱥᱚᱱᱟᱛᱚᱱ ᱦᱮᱢᱵᱨᱚᱢ, ᱛᱚᱞᱞᱟᱴ ᱯᱟᱨᱟᱱᱤᱠ ᱢᱟᱱᱚᱛᱟᱱ ᱡᱚᱛᱤᱱᱫᱨᱚᱱᱟᱛᱷ ᱢᱟᱱᱰᱤ, ᱛᱚᱞᱞᱟᱴ ᱥᱩᱥᱟᱹᱨᱤᱭᱟᱹ ᱢᱟᱱᱚᱛᱟᱱ ᱵᱤᱨᱮᱱᱫᱨᱚᱱᱟᱛᱷ ᱢᱩᱨᱢᱩ ᱥᱟᱶᱛᱮ ᱵᱚᱞᱞᱟᱯᱟᱞ ᱢᱩᱞᱩᱠ ᱯᱟᱨᱜᱟᱱᱟ ᱢᱟᱱᱚᱛᱟᱱ ᱥᱚᱞᱤᱞ ᱢᱟᱱᱰᱤ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱡᱚᱦᱟᱨ ᱜᱮ᱾ ᱛᱮᱦᱮᱧ ᱱᱚᱰᱮ ᱥᱟᱹᱠᱩᱣᱟᱹ 2 ᱱᱚᱢᱵᱚᱨ ᱯᱤᱲ ᱨᱮ ᱧᱮᱞ ᱧᱟᱢᱮᱫ ᱯᱮᱭᱟᱹᱧ ᱯᱟᱨᱜᱟᱱᱟ ᱵᱟᱵᱟ ᱠᱚ᱾ ᱯᱨᱚᱛᱷᱚᱢ ᱨᱮ ᱯᱟᱨᱜᱟᱱᱟ ᱵᱟᱵᱟᱧ ᱠᱩᱞᱤᱭᱮᱭᱟ, ᱟᱪᱪᱷᱟ, ᱯᱟᱨᱜᱟᱱᱟ ᱵᱟᱵᱟ, ᱟᱹᱵᱤᱱ ᱫᱚ ᱚᱠᱟ ᱠᱷᱚᱱᱟᱜ ᱵᱤᱱ ᱦᱮᱡ ᱟᱠᱟᱱᱟ? ᱟᱹᱵᱤᱱᱟᱜ ᱠᱟᱹᱴᱤᱡ ᱩᱯᱨᱩᱢ ᱞᱟᱹᱭ ᱵᱤᱱ, ᱪᱮᱫ ᱦᱩᱭᱩᱜ ᱠᱟᱱᱟ ᱱᱚᱰᱮ? ᱟᱹᱞᱤᱧ ᱫᱚ ᱯᱚᱞᱥᱟ ᱮᱭᱟᱭ ᱮᱞᱟᱠᱟ ᱯᱤᱲ ᱨᱤᱱᱤᱡ ᱯᱤᱲ ᱯᱟᱨᱜᱟᱱᱟ ᱵᱟ ᱯᱟᱨᱜᱟᱱᱟ ᱢᱚᱦᱚᱞ ᱯᱟᱦᱴᱟ ᱠᱷᱚᱱ ᱦᱮᱡ ᱟᱠᱟᱱᱟ᱾ ᱛᱮᱦᱮᱧ ᱫᱚ ᱱᱚᱣᱟ ᱤᱫᱤ ᱠᱟᱛᱮ ᱜᱮ ᱫᱩᱲᱩᱵ ᱦᱩᱭ ᱞᱮᱱᱟ ᱡᱮ ᱫᱤᱨᱜᱷᱚ ᱫᱤᱱ ᱟᱞᱮ ᱵᱟᱨ ᱦᱟᱯᱟᱴᱤᱧ ᱛᱮ ᱦᱟᱹᱴᱤᱧ ᱞᱮ ᱛᱟᱦᱮᱸ ᱠᱟᱱᱟ, ᱢᱮᱱᱠᱷᱟᱱ ᱱᱤᱛᱚᱜ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱟᱹᱭᱩᱨ ᱥᱩᱛᱩᱜᱤᱡ ᱥᱮ ᱵᱟᱵᱟ ᱞᱮᱠᱟᱛᱮ ᱱᱤᱛᱚᱜ ᱡᱟᱦᱟᱸᱭ ᱰᱷᱟᱞ ᱟᱠᱟᱱ ᱛᱟᱵᱚᱱᱟᱭ, ᱢᱟᱱᱚᱛᱟᱱ ᱵᱟᱫᱚᱞ ᱠᱤᱥᱠᱩ ᱜᱚᱢᱠᱮ, ᱡᱟᱦᱟᱸᱭ ᱫᱤᱥᱚᱢ ᱯᱟᱨᱜᱟᱱᱟ, ᱚᱱᱟ ᱥᱟᱶ ᱥᱟᱶᱛᱮ ᱡᱟᱦᱟᱸᱭ ᱱᱤᱛᱚᱜ ᱯᱚᱱᱚᱛ ᱯᱟᱨᱜᱟᱱᱟ ᱵᱟᱵᱟ ᱢᱮᱱᱟᱭᱟ, ᱢᱟᱱᱚᱛᱟᱱ ᱨᱚᱵᱤᱱ ᱢᱩᱨᱢᱩ, ᱚᱱᱟ ᱥᱟᱶᱛᱮ ᱡᱟᱦᱟᱸ ᱱᱚᱣᱟ ᱵᱟᱝᱦᱟᱹᱴᱤᱧ ᱢᱮᱫᱤᱱᱯᱩᱨ ᱡᱮᱞᱟ ᱨᱤᱱᱤᱡ ᱡᱮᱞᱟ ᱯᱟᱨᱜᱟᱱᱟ ᱵᱟᱵᱟ ᱢᱟᱱᱚᱛᱟᱱ ᱜᱳᱵᱤᱱᱫᱚ ᱦᱮᱢᱵᱨᱚᱢ ᱜᱚᱢᱠᱮ, ᱚᱱᱟ ᱥᱟᱶᱛᱮ ᱱᱚᱣᱟ ᱡᱟᱦᱟᱸ ᱯᱤᱲ ᱡᱟᱦᱟᱸ ᱢᱩᱞᱩᱠ ᱛᱟᱹᱨᱤ ᱨᱮ ᱢᱮᱱᱟᱜ ᱵᱚᱞᱞᱟ ᱵᱟᱞ ᱞᱮᱠᱟ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱟᱱᱚᱛᱟᱱ ᱥᱚᱞᱤᱞ ᱢᱟᱱᱰᱤ ᱜᱚᱢᱠᱮ, ᱛᱚᱞᱞᱟᱴ, ᱠᱷᱚᱲᱜᱚᱯᱩᱨ ᱛᱚᱞᱞᱟᱴ ᱢᱟᱱᱚᱛᱟᱱ ᱥᱚᱱᱟᱛᱚᱱ ᱦᱮᱢᱵᱨᱚᱢ ᱜᱚᱢᱠᱮ ᱛᱟᱠᱚᱣᱟᱜ ᱟᱹᱭᱩᱨ ᱥᱩᱛᱩᱜ ᱛᱮ ᱱᱤᱛᱚᱜ ᱫᱚ ᱟᱫᱚ ᱵᱟᱨ ᱦᱟᱯᱟᱴᱤᱧ ᱛᱮᱫᱚ ᱵᱟᱹᱱᱩᱜ ᱞᱮᱭᱟ ᱯᱚᱞᱥᱟ ᱯᱤᱲ ᱫᱚ᱾ ᱱᱤᱛᱚᱜ ᱫᱚ ᱟᱞᱮ ᱫᱚ ᱢᱤᱫ ᱮᱱᱟᱞᱮ, ᱢᱤᱫ ᱛᱟᱭᱱᱚᱢ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱟᱹᱨᱤ, ᱡᱟᱦᱟᱸ ᱥᱤᱥᱴᱮᱢ, ᱚᱱᱟ ᱛᱟᱞᱟ ᱛᱮᱜᱮ ᱥᱟᱱᱟᱢ ᱠᱚᱛᱮ ᱜᱮ ᱢᱤᱫ ᱥᱟᱶᱛᱮ ᱠᱟᱹᱢᱤᱭᱟᱞᱮ᱾ ᱚᱱᱟ ᱥᱟᱶ ᱥᱟᱶᱛᱮ ᱠᱚᱞᱥᱟ ᱯᱤᱲ ᱨᱮ ᱡᱟᱦᱟᱸ ᱜᱮ ᱢᱟᱹᱡᱷᱤ ᱵᱟᱵᱟ ᱠᱚ ᱢᱮᱱᱟᱜ ᱠᱚᱣᱟ, ᱢᱟᱹᱡᱷᱤ ᱦᱚᱯᱚᱱ ᱠᱚ ᱢᱮᱱᱟᱜ ᱠᱚᱣᱟ, ᱥᱟᱱᱟᱢ ᱠᱚᱣᱟᱜ ᱫᱩᱠ ᱨᱮ, ᱦᱟᱞᱟᱠ ᱨᱮ, ᱥᱮ ᱡᱟᱦᱟᱸ ᱜᱮ ᱩᱱᱠᱩ ᱫᱩᱠ ᱡᱟᱦᱟᱸ ᱞᱮᱠᱟᱱᱟᱜ ᱜᱮᱠᱚ ᱧᱟᱢᱟ, ᱟᱞᱮ ᱮᱴᱠᱮᱴᱚᱬᱮ ᱠᱚ ᱧᱩᱨᱩᱜᱼᱟ, ᱟᱞᱮ ᱚᱱᱟ ᱥᱟᱱᱟᱢ ᱠᱚᱛᱮ ᱜᱮ ᱥᱮᱱ ᱠᱟᱛᱮ ᱚᱱᱟ ᱮᱴᱠᱮᱴᱚᱬᱮ ᱞᱮ ᱥᱟᱨ ᱥᱟᱹᱜᱩᱱ ᱛᱮᱞᱮ ᱚᱱᱟ ᱚᱸᱰᱮ ᱠᱷᱚᱱ ᱞᱮ ᱚᱣᱟᱨ ᱨᱟᱠᱟᱵ ᱠᱚᱣᱟ᱾ ᱱᱤᱭᱟᱹ ᱠᱚ ᱩᱭᱦᱟᱹᱨ ᱠᱟᱛᱮ᱾ ᱟᱪᱪᱷᱟ ᱜᱚᱢᱠᱮ, ᱟᱹᱞᱤᱧᱟᱜ ᱢᱤᱫᱴᱟᱝ ᱠᱩᱠᱞᱤ ᱛᱟᱦᱮᱸ ᱠᱟᱱᱟ, ᱚᱱᱟ ᱠᱩᱠᱞᱤ ᱫᱚ ᱦᱩᱭᱩᱜ ᱠᱟᱱᱟ, ᱟᱪᱪᱷᱟ, ᱟᱯᱮ ᱢᱟ ᱪᱮᱛᱟ ᱯᱟᱹᱦᱤᱞ ᱨᱚᱵᱤᱱ ᱴᱩᱰᱩ ᱯᱚᱱᱛᱷᱤ ᱞᱮᱠᱟ ᱛᱮᱜᱮ ᱯᱮ ᱛᱟᱦᱮᱸ ᱠᱟᱱᱟ, ᱨᱚᱵᱤᱱ ᱴᱩᱰᱩ ᱦᱩᱭᱟᱹ ᱛᱮᱜᱮ ᱯᱮ ᱠᱟᱹᱢᱤ ᱠᱮᱭᱟ᱾ ᱦᱮᱸ᱾ ᱟᱫᱚ ᱛᱮᱦᱮᱧ ᱠᱷᱚᱱ ᱪᱮᱫ ᱯᱮ ᱪᱤᱠᱟᱹᱭᱟ? ᱦᱳᱭ ᱜᱚ, ᱟᱫᱚ ᱡᱟᱭᱦᱳᱠ, ᱢᱤᱫ ᱚᱠᱛᱚ ᱫᱚᱞᱮ ᱛᱟᱦᱮᱸ ᱠᱟᱱᱟ᱾ ᱟᱫᱚ ᱛᱮᱦᱮᱧ ᱠᱷᱚᱱ ᱫᱚ ᱟᱞᱮ ᱫᱚ ᱢᱟᱱᱚᱛᱟᱱ ᱫᱤᱥᱚᱢ ᱯᱟᱨᱜᱟᱱᱟ ᱵᱟᱵᱟ ᱵᱟᱫᱚᱞ ᱠᱤᱥᱠᱩᱣᱟᱜ ᱟᱹᱭᱩᱨ ᱥᱩᱛᱩᱜ ᱛᱮᱜᱮ ᱱᱤᱛᱚᱜ ᱫᱚ ᱦᱟᱸᱜ ᱞᱮ ᱛᱟᱲᱟᱢᱟᱞᱮ᱾ ᱴᱷᱤᱠ ᱜᱮᱭᱟ, ᱴᱷᱤᱠ ᱜᱮᱭᱟ, ᱡᱚᱦᱟᱨ, ᱡᱚᱦᱟᱨ᱾ ᱟᱪᱪᱷᱟ ᱜᱚᱢᱠᱮ, ᱟᱨ ᱢᱤᱫᱴᱮᱱ ᱞᱤᱧ ᱠᱩᱞᱤᱭᱮᱫ ᱵᱤᱱᱟ, ᱱᱚᱣᱟ ᱫᱚ ᱚᱠᱟ ᱢᱩᱞᱩᱠ ᱠᱟᱱᱟ, ᱚᱠᱟ ᱡᱮᱞᱟ ᱠᱟᱱᱟ? ᱱᱚᱣᱟ ᱫᱚ ᱦᱩᱭᱩᱜ ᱠᱟᱱᱟ ᱵᱚᱞᱞᱟ ᱵᱟᱨ ᱞᱮᱠᱟ ᱢᱩᱞᱩᱠ ᱠᱟᱱᱟ, ᱡᱟᱦᱟᱸ ᱠᱷᱚᱲᱚᱜᱽᱯᱩᱨ, ᱟᱨ ᱡᱮᱞᱟ ᱫᱚ ᱦᱩᱭᱩᱜ ᱠᱟᱱᱟ ᱵᱟᱝᱦᱟᱹᱴᱤᱧ ᱯᱚᱥᱪᱤᱢ ᱢᱮᱫᱤᱱᱤᱯᱩᱨ᱾ Thank you. ᱡᱚᱦᱟᱨ ᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱪᱮᱫ ᱟᱨ ᱟᱹᱵᱤᱱᱟᱜ ᱩᱯᱨᱩᱢᱴᱟᱜ ᱠᱟᱹᱴᱤᱡ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱚᱢᱵᱷᱩᱱᱟᱛᱷ ᱦᱟᱸᱥᱫᱟ᱾ ᱟᱹᱞᱤᱧ ᱫᱚ ᱵᱚᱞᱞᱟ ᱵᱟᱨᱞᱮᱠᱷᱟ ᱛᱚᱞᱟᱴ ᱯᱟᱨᱜᱟᱱᱟ ᱚᱱᱛᱚᱨᱜᱚᱛᱚ ᱯᱚᱞᱥᱟ 7 ᱱᱚᱢᱵᱚᱨ ᱯᱤᱲ ᱨᱤᱱᱤᱡ ᱯᱤᱲ ᱯᱟᱨᱜᱟᱱᱟ ᱞᱤᱧ ᱛᱟᱦᱮᱸ ᱠᱟᱱᱟ᱾ ᱦᱟᱯᱟᱴᱤᱧ ᱞᱮᱱᱟᱞᱮ, ᱚᱱᱟ ᱫᱚ ᱢᱤᱫ ᱫᱚ ᱵᱟᱝ ᱛᱟᱦᱮᱸ ᱠᱟᱱᱟ᱾ ᱟᱫᱚ ᱱᱤᱛᱚᱜ ᱫᱚ ᱱᱚᱜᱼᱚ ᱱᱟ ᱞᱮ ᱟᱭᱩᱢᱟᱹᱱ ᱠᱮᱜᱼᱟ, ᱵᱟᱱᱟᱨ ᱯᱤᱲ ᱯᱟᱨᱜᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱫᱤ ᱠᱮᱴᱮᱡ ᱦᱩᱭᱩᱜᱼᱟ, ᱛᱟᱦᱚᱞᱮ ᱵᱟᱱᱟᱨ ᱯᱟᱨᱜᱟᱱᱟ ᱵᱚᱱ ᱢᱤᱫᱚᱜᱼᱟ ᱮᱵᱚᱝ ᱢᱤᱫ ᱛᱮᱜᱮ ᱵᱚᱱ ᱠᱟᱹᱢᱤᱭᱟ᱾ ᱟᱨ ᱡᱟᱦᱟᱸ ᱞᱮᱠᱟᱱ ᱮᱴᱠᱮᱴᱚᱬᱮ ᱜᱮ, ᱚᱱᱟ ᱠᱚᱫᱚ ᱟᱫᱚ ᱵᱚᱱ ᱨᱟᱠᱟᱵ ᱟᱹᱜᱩ ᱠᱚᱣᱟ᱾ ᱟᱫᱚ ᱚᱱᱮ ᱚᱱᱠᱟ ᱠᱟᱛᱮ ᱜᱮ ᱟᱵᱚ ᱠᱷᱮᱨᱣᱟᱞᱟᱜ ᱛᱷᱩᱢ ᱫᱟᱲᱮ, ᱵᱚᱸᱜᱟ ᱵᱩᱨᱩ ᱠᱚᱣᱟᱜ ᱛᱷᱩᱢ ᱫᱟᱲᱮ ᱧᱟᱢ ᱠᱟᱛᱮ ᱜᱮ ᱵᱟᱱᱟᱨ ᱯᱟᱦᱴᱟ ᱠᱷᱚᱱ ᱜᱮ ᱱᱚᱜᱼᱚ ᱱᱚᱝᱠᱟ ᱵᱚᱦᱚᱜ ᱨᱮ ᱦᱚᱭᱛᱳ ᱠᱷᱮᱞᱟᱣᱟᱫ ᱞᱮᱭᱟ, ᱦᱚᱭ ᱦᱤᱸᱥᱤᱫ ᱞᱮᱠᱟ ᱛᱟᱹᱠᱤᱡᱟᱫ ᱞᱮᱭᱟ ᱡᱮ ᱵᱟᱝᱟ ᱵᱚᱱ ᱢᱤᱫᱚᱜᱼᱟ᱾ ᱟᱫᱚ ᱡᱮᱢᱚᱱ ᱱᱚᱝᱠᱟ ᱞᱮ ᱩᱭᱦᱟᱹᱨ ᱟᱠᱟᱫᱼᱟ, ᱛᱮᱢᱚᱱ ᱢᱟ ᱟᱞᱮ ᱞᱮ ᱠᱟᱹᱢᱤ ᱟᱠᱟᱫᱼᱟ ᱡᱮ ᱱᱤᱛᱚᱜ ᱱᱚᱰᱮ ᱵᱟᱨᱞᱮᱠᱷᱟ ᱢᱩᱞᱩᱠ ᱯᱟᱨᱜᱟᱱᱟ ᱟᱨ ᱵᱚᱞᱞᱟ ᱵᱟᱨᱞᱮᱠᱷᱟ ᱛᱚᱞᱟᱴ ᱯᱟᱨᱜᱟᱱᱟ ᱠᱩᱨᱩᱢᱩᱴᱩ ᱛᱮ ᱟᱨ ᱥᱟᱱᱟᱢ ᱠᱚᱣᱟᱜ 7 ᱱᱚᱢᱵᱚᱨ ᱯᱤᱲ ᱯᱟᱨᱜᱟᱱᱟ ᱡᱟᱦᱟᱸᱭ ᱵᱟᱨ ᱦᱟᱹᱴᱤᱧ ᱞᱮ ᱛᱟᱦᱮᱸ ᱠᱟᱱᱟ, ᱩᱱᱠᱩᱣᱟᱜ ᱱᱚᱜᱼᱚ ᱱᱟ ᱱᱤᱛᱚᱜ ᱫᱚ ᱟᱞᱮ ᱜᱮᱞᱮ ᱩᱭᱦᱟᱹᱨ ᱠᱮᱫ ᱛᱮ ᱟᱞᱮ ᱜᱮ ᱮᱠᱫᱚᱢ ᱞᱮ ᱢᱤᱫ ᱮᱱᱟ᱾ ᱟᱫᱚᱞᱤᱧ ᱢᱚᱱᱮᱭᱟ ᱡᱮ ᱱᱚᱜᱼᱚ ᱱᱚᱝᱠᱟᱱ ᱛᱷᱩᱢ ᱫᱟᱲᱮ ᱡᱮᱱᱚ ᱟᱵᱚ ᱥᱟᱨᱟ ᱵᱷᱟᱨᱚᱛ ᱡᱟᱠᱟᱛ ᱨᱮᱜᱮ ᱡᱮᱱᱚ ᱢᱤᱫᱴᱟᱝ ᱡᱟᱭᱜᱟ ᱨᱮᱵᱚ ᱥᱮᱴᱮᱨ ᱫᱟᱲᱮᱭᱟᱜ ᱢᱟ᱾ ᱥᱟᱨᱟ ᱵᱷᱟᱨᱚᱛ ᱡᱟᱠᱟᱛ ᱨᱮᱫᱚ ᱵᱟᱝᱟ, ᱟᱵᱚ ᱱᱚᱣᱟ ᱯᱚᱥᱪᱤᱢ ᱢᱮᱫᱽᱱᱤᱯᱩᱨ ᱪᱮᱫᱟᱜ ᱱᱚᱣᱟ ᱯᱚᱱᱚᱛ ᱨᱮᱦᱚᱸ ᱡᱩᱫᱤ ᱢᱤᱫᱴᱟᱝ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱚᱱᱟ ᱫᱤᱥᱟᱹ ᱠᱟᱛᱮ ᱜᱮ ᱟᱞᱮ ᱫᱚᱞᱮ ᱢᱤᱫ ᱟᱠᱟᱱᱟ ᱱᱤᱛᱚᱜ ᱫᱚ᱾ ᱟᱨ ᱟᱞᱮ ᱞᱮ ᱠᱷᱚᱡᱚᱜᱼᱟ ᱱᱚᱜᱼᱚ ᱱᱟ ᱱᱚᱝᱠᱟᱱ ᱫᱟᱲᱮ ᱫᱚ ᱡᱮᱱᱚ ᱥᱟᱱᱟᱢ ᱠᱚᱴᱷᱮᱱ ᱜᱮ, ᱥᱟᱱᱟᱢ ᱡᱟᱭᱜᱟ ᱠᱚᱨᱮ ᱜᱮ ᱡᱮᱱᱚ ᱦᱩᱭᱩᱜ ᱢᱟ ᱱᱚᱝᱠᱟ ᱫᱚ᱾ ᱟᱪᱪᱷᱟ, ᱛᱮᱦᱮᱧ ᱠᱷᱚᱱ ᱜᱚᱢᱠᱮ, ᱛᱮᱦᱮᱧ ᱠᱷᱚᱱ ᱛᱟᱦᱚᱞᱮ ᱟᱹᱵᱤᱱ ᱵᱤᱱ ᱞᱟᱹᱭ ᱦᱚᱪᱚᱭᱮᱫᱟ, ᱡᱟᱦᱟᱸᱭ ᱨᱚᱵᱤᱱ ᱴᱩᱰᱩ ᱯᱚᱱᱛᱷᱤ, ᱨᱟᱢᱮᱥᱣᱚᱨ ᱵᱟᱹᱵᱩ, ᱵᱟᱵᱞᱩ ᱢᱟᱱᱰᱤ ᱵᱟᱹᱵᱩ ᱛᱟᱠᱚ ᱠᱚ ᱛᱟᱦᱮᱸ ᱠᱟᱱ ᱫᱚ, ᱩᱱᱠᱩ ᱫᱚ ᱛᱮᱦᱮᱧ ᱠᱷᱚᱱ ᱵᱤᱱ ᱦᱮᱢ ᱦᱚᱵᱚᱨ ᱠᱟᱛᱮ ᱵᱤᱱ ᱵᱟᱭ ᱠᱮᱫ ᱠᱚᱣᱟ ᱛᱚ? ᱟᱹᱰᱤ ᱟᱹᱰᱤ ᱨᱟᱹᱥᱠᱟᱹ ᱥᱮᱞᱮᱫ ᱞᱤᱧ ᱱᱩᱠᱩ ᱫᱚᱞᱤᱧ ᱦᱮᱢ ᱦᱚᱵᱚᱨ ᱟᱠᱟᱫ ᱠᱚᱜᱮᱭᱟ, ᱟᱨ ᱟᱹᱰᱤ ᱨᱟᱹᱥᱠᱟᱹ ᱥᱮᱞᱮᱫ ᱛᱮᱜᱮ ᱟᱞᱮ ᱫᱚ ᱢᱤᱫ ᱛᱮᱜᱮ ᱞᱮ ᱠᱟᱹᱢᱤᱭᱟ᱾ ᱛᱮᱦᱮᱧ ᱠᱷᱚᱱ ᱵᱮᱥᱤ ᱫᱤᱱ ᱫᱚ ᱵᱟᱝᱟ, ᱢᱮᱭᱟᱝ ᱠᱷᱟᱱ ᱜᱮᱵᱚᱱ ᱧᱮᱞ ᱧᱟᱢᱟ ᱡᱮ 7 ᱱᱚᱢᱵᱚᱨ ᱯᱤᱲ ᱯᱟᱨᱜᱟᱱᱟ, 9 ᱟᱜᱚᱥᱴ ᱟᱹᱫᱤᱵᱟᱹᱥᱤ ᱫᱤᱵᱚᱥ, ᱵᱤᱥᱥᱚ ᱟᱹᱫᱤᱵᱟᱹᱥᱤ ᱫᱤᱵᱚᱥ, ᱚᱱᱟ ᱫᱚ ᱢᱤᱫ ᱛᱮᱜᱮ ᱠᱚ ᱠᱟᱹᱢᱤ ᱠᱟᱱᱟ᱾ ᱟᱪᱪᱷᱟ, ᱛᱮᱦᱮᱧ ᱠᱷᱚᱱ ᱵᱟᱹᱵᱤᱱ ᱚᱱᱦᱮᱲᱟ ᱠᱚᱣᱟ ᱛᱚ? ᱵᱟᱝ, ᱮᱠᱫᱚᱢ ᱵᱟᱝᱟ, ᱚᱱᱦᱮᱲ ᱫᱚ ᱛᱤᱥ ᱦᱚᱸ ᱵᱟᱹᱱᱩᱜ ᱟᱠᱟᱫ ᱛᱟᱹᱞᱤᱧᱟ᱾ ᱠᱷᱮᱨᱣᱟᱞ ᱫᱚ ᱚᱱᱦᱮᱲ ᱞᱮᱠᱟᱱ ᱡᱟᱭᱜᱟ ᱫᱚ ᱟᱹᱞᱤᱧᱟᱜ ᱫᱚ ᱵᱟᱹᱱᱩᱜ ᱟᱠᱟᱫᱼᱟ᱾ ᱴᱷᱤᱠ ᱜᱮᱭᱟ, ᱡᱚᱦᱟᱨ ᱜᱮ᱾ ᱟᱹᱵᱤᱱᱟᱜ ᱧᱩᱛᱩᱢ ᱛᱟᱹᱵᱤᱱ ᱪᱮᱫ? ᱟᱹᱞᱤᱧᱟᱜ ᱧᱩᱛᱩᱢ ᱫᱚ ᱵᱟᱵᱞᱩ ᱢᱟᱱᱰᱤ, ᱯᱚᱞᱥᱟ 7 ᱞᱮᱠᱷᱟ ᱯᱤᱲ ᱨᱤᱱᱤᱡ ᱯᱤᱲ ᱜᱚᱰᱮᱛ ᱞᱤᱧ ᱛᱟᱦᱮᱸ ᱠᱟᱱᱟ᱾ ᱟᱫᱚ ᱱᱤᱛ ᱫᱚ ᱦᱟᱸᱜ ᱟᱹᱞᱤᱧ ᱮᱠᱞᱟ ᱥᱩᱢᱩᱝ ᱫᱚ ᱯᱤᱲ ᱜᱚᱰᱮᱛ ᱞᱮᱠᱟ ᱫᱚ ᱵᱟᱹᱱᱩᱜ ᱟᱠᱟᱫ ᱞᱤᱧᱟ, ᱟᱞᱮ ᱵᱟᱨ ᱦᱟᱹᱴᱤᱧ ᱛᱮᱞᱮ ᱛᱟᱦᱮᱸ ᱠᱟᱱ ᱛᱟᱦᱮᱸᱫ ᱱᱩᱱᱫᱤᱱ ᱫᱚ᱾ ᱟᱫᱚ ᱛᱮᱦᱮᱧ ᱠᱷᱚᱱ ᱫᱚ ᱵᱟᱨ ᱦᱟᱹᱴᱤᱧ ᱛᱮ ᱵᱟᱫ ᱠᱟᱛᱮᱫ ᱢᱤᱫ ᱞᱮᱠᱟᱛᱮ ᱦᱟᱸᱜ ᱞᱮ ᱛᱟᱦᱮᱱ ᱞᱟᱹᱜᱤᱫᱚᱜ ᱠᱟᱱᱟᱞᱮ, ᱡᱟᱦᱟᱸ ᱫᱚ ᱱᱚᱣᱟ ᱵᱚᱞᱞᱟ ᱵᱟᱨ ᱞᱮᱠᱷᱟ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱟᱱᱚᱛᱟᱱ ᱥᱚᱞᱤᱞ ᱢᱟᱱᱰᱤᱭᱟᱜ ᱜᱚᱲᱚ ᱛᱮ, ᱚᱱᱟ ᱥᱟᱶᱛᱮ ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱥᱚᱱᱟᱛᱚᱱ ᱦᱮᱢᱵᱨᱚᱢ᱾ ᱦᱮᱢᱵᱨᱚᱢ ᱜᱚᱢᱠᱮᱭᱟᱜ ᱛᱷᱩᱢ ᱫᱟᱲᱮ ᱛᱮ ᱛᱮᱦᱮᱧ ᱠᱷᱚᱱ ᱫᱚ ᱵᱟᱫᱚᱞ ᱠᱤᱥᱠᱩ, ᱨᱚᱵᱤᱱᱫᱨᱚᱱᱟᱛᱷ ᱢᱩᱨᱢᱩ ᱜᱚᱢᱠᱮ, ᱚᱱᱟ ᱥᱟᱶᱛᱮ ᱜᱳᱵᱤᱱᱫᱚ ᱦᱮᱢᱵᱨᱚᱢ᱾ ᱦᱮᱢᱵᱨᱚᱢ ᱜᱚᱢᱠᱮᱭᱟᱜ ᱡᱟᱦᱟᱸ ᱟᱹᱭᱩᱨ ᱥᱩᱛᱩᱜ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱯᱟᱨᱜᱟᱱᱟ ᱢᱚᱦᱚᱞ ᱨᱮ ᱟᱞᱮ ᱫᱚ ᱥᱟᱱᱟᱢ ᱠᱚᱜᱮ ᱢᱤᱫ ᱛᱮᱞᱮ ᱠᱟᱹᱢᱤᱭᱟ᱾ ᱱᱚᱣᱟ ᱩᱭᱦᱟᱹᱨ ᱠᱟᱛᱮ ᱜᱮ ᱛᱮᱦᱮᱧ ᱵᱟᱨ ᱦᱟᱯᱟᱴᱤᱧ ᱞᱮ ᱛᱟᱦᱮᱸ ᱠᱟᱱᱟ, ᱛᱮᱦᱮᱧ ᱫᱚ ᱱᱚᱰᱮ ᱞᱮ ᱢᱤᱫ ᱮᱱᱟᱞᱮ᱾ ᱛᱮᱦᱮᱧ ᱠᱷᱚᱱ ᱫᱚ ᱢᱤᱫ ᱛᱮ ᱥᱟᱱᱟᱢ ᱠᱚᱜᱮ ᱠᱟᱹᱢᱤ ᱞᱮ ᱮᱛᱚᱦᱚᱵ ᱞᱟᱹᱜᱤᱫᱚᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ᱾